ᱜᱟᱹᱰᱤ ᱟᱹᱜᱩ ᱠᱟᱛᱮᱫ ᱱᱟᱦᱟᱜ ᱟᱭᱳ ᱢᱚᱱᱮ ᱨᱮ ᱥᱟᱱᱛᱤ ᱵᱟᱹᱪᱩᱜᱼᱟ᱾ ᱟᱫᱚ ᱟᱭᱳ ᱢᱤᱛᱟᱹᱧ ᱠᱟᱱᱟ, ᱵᱟᱹᱦᱩ, ᱨᱚᱲ ᱜᱤᱧ ᱵᱮᱵᱷᱩᱞᱩᱜ ᱫᱚ ᱤᱧ ᱢᱟ ᱮᱦᱚᱵ ᱨᱮᱜᱮ ᱢᱟᱲᱟᱝ, ᱢᱟᱱᱮ, ᱚᱯᱮᱨᱟ ᱫᱩᱱᱤᱭᱟᱹ ᱫᱚ ᱛᱤᱱᱟᱹᱜ ᱫᱤᱱ ᱠᱷᱚᱱᱟᱜ ᱟᱢ ᱵᱚᱞᱚ ᱟᱠᱟᱱᱟᱢ? 2016 ᱠᱷᱚᱱᱟᱜ ᱞᱤᱧ ᱡᱟᱛᱨᱟᱭᱮᱫᱼᱟ᱾ 2016 ᱠᱷᱚᱱᱟᱜ ᱥᱴᱟᱨᱴᱤᱝ ᱪᱮᱫ ᱚᱯᱮᱨᱟ ᱨᱮ ᱵᱚᱞᱚ ᱞᱮᱱᱟᱢ ᱛᱟᱦᱮᱸᱫ? ᱥᱟᱱᱟᱢ ᱠᱚᱜᱮ ᱡᱚᱦᱟᱨ ᱜᱮ᱾ ᱟᱨ ᱛᱮᱦᱮᱧ ᱫᱚ ᱱᱟᱦᱟᱜ ᱛᱟᱵᱚᱱ ᱵᱟᱦᱟ ᱫᱚᱥᱟᱨ ᱢᱟᱦᱟ ᱫᱤᱱ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱟᱨ ᱫᱚᱲᱦᱟ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱥᱮᱸᱫᱽᱨᱟ ᱢᱟᱦᱟ ᱫᱤᱱ ᱠᱟᱱᱟ᱾ ᱵᱟᱦᱟ ᱫᱚᱥᱟᱨ ᱢᱟᱦᱟ ᱢᱟᱠᱚ ᱥᱮᱸᱫᱽᱨᱟ ᱠᱚᱠᱚ ᱥᱮᱱᱚᱜᱼᱟ᱾ ᱟᱫᱚ ᱵᱩᱨᱩ ᱫᱤᱥᱚᱢ ᱦᱚᱲ ᱢᱟ ᱵᱩᱨᱩ ᱠᱚ ᱥᱮᱱᱚᱜᱼᱟ ᱟᱨ ᱟᱞᱮ ᱞᱮᱠᱟ ᱟᱹᱛᱩ ᱫᱤᱥᱚᱢ ᱦᱚᱲ ᱫᱚ ᱵᱟᱲᱜᱮ ᱡᱷᱟᱲᱜᱮ᱾ ᱟᱫᱚ ᱴᱟᱭᱤᱢ ᱫᱚ ᱱᱟᱦᱟᱜ ᱱᱤᱛᱚᱜ ᱫᱚ ᱥᱟᱰᱮ ᱠᱟᱱᱟ ᱛᱟᱵᱚᱱ, 9ᱴᱟ ᱥᱟᱰᱮ ᱠᱟᱱᱟ᱾ ᱟᱨ ᱤᱧ ᱦᱚᱸ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱨᱟᱹᱥᱠᱟᱹ ᱨᱮᱱᱟᱜ ᱠᱷᱚᱵᱚᱨ, ᱤᱧ ᱛᱮᱧᱟᱝ ᱮ ᱦᱮᱡ ᱟᱠᱟᱱᱟ, ᱨᱟᱸᱜᱟᱢᱟᱹᱴᱤ ᱨᱤᱱᱤᱡ ᱤᱧ ᱛᱮᱧᱟᱝ ᱠᱟᱱᱟᱭ᱾ ᱟᱫᱚ ᱛᱮᱧᱟᱝ ᱫᱚ ᱱᱟᱦᱟᱜ ᱤᱧ ᱟᱭᱳ ᱫᱟᱜ ᱠᱚ ᱚᱰᱚᱠ ᱠᱟᱛᱮᱫ ᱫᱟᱨᱟᱢ ᱫᱟᱜ ᱦᱟᱛᱟᱲ ᱧᱚᱜ ᱟᱠᱟᱫᱮᱭᱟ᱾ ᱛᱮᱧᱟᱝ, ᱟᱨ ᱪᱮᱫ ᱞᱮᱠᱟ? ᱵᱟᱠᱚ ᱧᱮᱞ ᱟᱠᱟᱫ ᱢᱮᱭᱟ, ᱢᱤᱫ ᱫᱷᱟᱣ ᱠᱚ ᱧᱮᱞᱮᱫ ᱢᱮᱭᱟ ᱛᱟᱦᱮᱸᱫ ᱵᱷᱤᱰᱤᱭᱳ ᱨᱮ ᱟᱨ ᱵᱟᱠᱚ ᱧᱮᱞ ᱟᱠᱟᱫ ᱢᱮᱭᱟ, ᱦᱤᱲᱤᱧ ᱪᱟᱵᱟ ᱠᱮᱫ ᱢᱮᱭᱟ ᱠᱚ ᱯᱟᱞᱮ ᱵᱷᱤᱰᱤᱭᱳ ᱨᱮ᱾ ᱟᱫᱚ ᱱᱤᱛᱚᱜ ᱟᱨ ᱫᱚᱲᱦᱟ ᱡᱚᱦᱟᱨ ᱧᱚᱜ ᱠᱚᱢᱮ, ᱥᱟᱹᱜᱩᱱ ᱵᱟᱦᱟ ᱯᱚᱨᱚᱵᱽ᱾ ᱡᱚᱦᱟᱨ ᱜᱮ ᱛᱟᱵᱚᱱ ᱥᱟᱱᱟᱢ ᱠᱚᱜᱮ᱾ ᱟᱨ ᱱᱩᱭ ᱫᱚ ᱱᱟᱦᱟᱜ ᱨᱟᱸᱜᱟᱢᱟᱹᱴᱤ ᱨᱤᱱᱤᱡ ᱤᱧ ᱛᱮᱧᱟᱝ ᱠᱟᱱᱟ, ᱪᱤᱱᱦᱟᱹᱣ ᱧᱚᱜ ᱠᱟᱭ ᱯᱮ ᱵᱮᱥ ᱴᱷᱤᱠ᱾ ᱟᱯᱮ ᱥᱩᱨ ᱫᱷᱟᱨᱟ ᱠᱷᱚᱱᱟᱜ ᱤᱧ ᱫᱮᱠᱷᱟᱣ ᱢᱮᱭᱟ, ᱯᱩᱨᱟᱹ ᱢᱮᱫᱦᱟ ᱠᱚ ᱪᱤᱱᱦᱟᱹᱣ ᱩᱛᱟᱹᱨ ᱢᱮᱢᱟ ᱠᱚ᱾ ᱟᱨ ᱦᱟᱺᱰᱤ ᱠᱚ ᱪᱮᱫ ᱞᱮᱠᱟ, ᱧᱩ ᱵᱟᱲᱟ ᱠᱮᱫ ᱟᱢ ᱪᱮ ᱵᱟᱝ? ᱦᱟᱺᱰᱤ ᱢᱟ ᱟᱹᱣᱨᱤ ᱠᱚ ᱤᱢᱟᱹᱧᱟ᱾ ᱟᱹᱣᱨᱤᱭᱟ? ᱟᱪᱪᱷᱟ, ᱴᱷᱤᱠ᱾ ᱦᱳᱭ, ᱟᱫᱚ ᱟᱹᱨᱩᱵ ᱵᱟᱲᱟ ᱧᱚᱜ ᱠᱟᱛᱮᱫ ᱱᱟᱦᱟᱜ ᱠᱚ ᱚᱰᱚᱠ ᱟᱢᱟ᱾ ᱦᱳᱭ, ᱟᱨ ᱤᱧ ᱟᱭᱳ ᱦᱚᱸ ᱩᱛᱩ ᱠᱚᱜᱮᱭ ᱪᱚᱸᱫᱟ ᱤᱥᱤᱱ ᱵᱟᱲᱟ ᱧᱚᱜ ᱟᱠᱟᱫ ᱯᱟᱞᱮᱫ, ᱪᱮ ᱦᱚᱞᱟᱱᱟᱜ ᱩᱛᱩ ᱠᱚ ᱞᱚᱞᱚ ᱵᱟᱲᱟ ᱧᱚᱜᱮᱜᱼᱟ᱾ ᱟᱪᱪᱷᱟ, ᱟᱫᱚ ᱦᱚᱞᱟᱱᱟᱜ ᱡᱤᱞ ᱥᱟᱨᱮᱡ ᱩᱛᱩ ᱛᱟᱵᱚᱱ ᱦᱟᱸᱜ, ᱥᱤᱢ ᱡᱤᱞ, ᱟᱫᱚ ᱚᱱᱟ ᱠᱟᱹᱴᱤᱡ ᱞᱚᱞᱚ ᱧᱚᱜ ᱠᱮᱜᱼᱟᱭ᱾ ᱟᱫᱚ ᱫᱩᱲᱩᱵ ᱧᱚᱜ ᱟᱠᱟᱱᱟᱭ᱾ ᱟᱫᱚ ᱜᱟᱹᱰᱤ ᱢᱟ ᱛᱟᱵᱚᱱᱤᱧ ᱟᱹᱜᱩ ᱠᱮᱜᱼᱟ, ᱵᱟᱰᱟᱭ ᱠᱮᱫ ᱜᱮᱭᱟ ᱯᱮ᱾ ᱟᱫᱚ ᱵᱟᱹᱦᱩ ᱟᱹᱜᱩ ᱠᱟᱛᱮᱫ, ᱜᱟᱹᱰᱤ ᱟᱹᱜᱩ ᱠᱟᱛᱮᱫ ᱱᱟᱦᱟᱜ ᱟᱭᱳ ᱢᱚᱱᱮ ᱨᱮ ᱥᱟᱱᱛᱤ ᱵᱟᱹᱪᱩᱜᱼᱟ᱾ ᱟᱫᱚ ᱟᱭᱳ ᱢᱤᱛᱟᱹᱧ ᱠᱟᱱᱟ, ᱵᱟᱹᱦᱩ, ᱨᱚᱲ ᱜᱤᱧ ᱵᱮᱵᱷᱩᱞᱩᱜ ᱫᱚ, ᱤᱧ ᱢᱟ ᱮᱦᱚᱵ ᱨᱮᱜᱮ ᱢᱟᱲᱟᱝ ᱚᱱᱟ ᱛᱟᱭᱱᱚᱢ ᱠᱟᱛᱷᱟᱧ ᱢᱟᱲᱟᱝ ᱠᱟᱜ ᱠᱟᱱᱟ᱾ ᱢᱟᱱᱮ ᱜᱟᱹᱰᱤᱢ ᱟᱹᱜᱩ ᱠᱮᱜᱼᱟ, ᱟᱹᱰᱤ ᱢᱩᱥᱠᱤᱞᱮᱢ ᱵᱩᱡᱷᱟᱹᱣᱟ ᱵᱷᱤᱰᱤᱭᱳ ᱵᱮᱱᱟᱣ᱾ ᱤᱧ ᱟᱭᱳ ᱢᱮᱱᱮᱫᱼᱟ ᱛᱟᱵᱚᱱ, ᱜᱟᱹᱰᱤᱢ ᱟᱹᱜᱩ ᱠᱮᱜᱼᱟ, ᱠᱩᱥᱤ ᱜᱤᱧ ᱵᱩᱡᱷᱟᱹᱣ ᱠᱮᱜᱼᱟ᱾ ᱟᱫᱚ ᱵᱟᱹᱦᱩ ᱦᱚᱸ ᱦᱩᱱᱟᱹᱝ ᱮᱢ ᱟᱹᱜᱩ ᱛᱟᱨᱟ ᱠᱮᱫᱮ ᱠᱷᱟᱱ ᱟᱨᱦᱚᱸ ᱛᱟᱹᱦᱩ ᱠᱩᱥᱤᱧ ᱵᱩᱡᱷᱟᱹᱣ ᱠᱮᱜᱼᱟ᱾ ᱟᱫᱚ ᱛᱤᱸᱜᱩ ᱧᱚᱜᱚᱜ ᱢᱮᱭᱟ ᱱᱚᱛᱮ᱾ ᱟᱫᱚ ᱢᱟ ᱢᱮᱱ ᱧᱚᱜ ᱢᱮ, ᱛᱮᱦᱮᱧ ᱢᱟ ᱵᱟᱦᱟ ᱫᱚᱥᱟᱨ ᱢᱟᱦᱟ ᱫᱤᱱ ᱠᱟᱱᱟ, ᱛᱮᱦᱮᱧ ᱢᱟ ᱥᱮᱸᱫᱽᱨᱟ ᱠᱚᱠᱚ ᱥᱮᱱᱚᱜᱼᱟ ᱯᱟᱪᱷᱮ? ᱦᱳᱭ, ᱛᱮᱦᱮᱧ ᱫᱚ ᱵᱟᱦᱟ ᱫᱚᱥᱟᱨ ᱠᱟᱱᱟ, ᱥᱮᱸᱫᱽᱨᱟ ᱠᱚᱠᱚ ᱪᱟᱞᱟᱜ ᱠᱟᱱᱟ᱾ ᱦᱳᱭᱛᱚ᱾ ᱦᱳᱭ᱾ ᱥᱮᱸᱫᱽᱨᱟ ᱫᱚ ᱟᱹᱣᱨᱤ ᱞᱮ ᱥᱮᱱᱚᱜᱼᱟ, ᱚᱲᱟᱜ ᱨᱮᱜᱮ ᱱᱟᱦᱟᱜ ᱢᱮᱱᱟᱜ ᱞᱮᱭᱟ᱾ ᱟᱫᱚ ᱥᱮᱸᱫᱽᱨᱟ ᱠᱚᱠᱚ ᱥᱮᱱᱚᱜᱼᱟ, ᱟᱫᱚ ᱥᱮᱱᱚᱜ ᱠᱟᱱᱟ ᱪᱮ ᱱᱟᱦᱟᱜ ᱤᱧ ᱵᱟᱝ, ᱦᱟᱯᱮ ᱚᱱᱛᱮ ᱚᱱᱟ ᱫᱚ ᱚᱠᱟ ᱠᱷᱚᱱᱟᱜ ᱱᱟᱦᱟᱜ ᱠᱚ ᱦᱤᱡᱩᱜᱼᱟ? ᱢᱟᱹᱡᱷᱤ ᱚᱲᱟᱜ ᱠᱷᱚᱱ᱾ ᱢᱟᱹᱡᱷᱤ ᱚᱲᱟᱜ ᱠᱷᱚᱱᱟᱜ ᱱᱟᱦᱟᱜ ᱠᱚ ᱦᱤᱡᱩᱜᱼᱟ ᱱᱟᱦᱟᱜ ᱥᱮᱸᱫᱽᱨᱟ᱾ ᱟᱫᱚ ᱟᱵᱚ ᱢᱟ ᱱᱟᱦᱟᱜ, ᱟᱞᱮ ᱢᱟ ᱱᱟᱦᱟᱜ ᱴᱟᱺᱰᱤ ᱫᱤᱥᱚᱢ ᱦᱚᱲ ᱠᱟᱱᱟᱞᱮ, ᱵᱟᱲᱜᱮ ᱡᱷᱟᱲᱜᱮ ᱠᱚᱨᱮ ᱜᱮ ᱵᱟᱪᱮ ᱥᱮᱸᱫᱽᱨᱟ ᱫᱚ᱾ ᱟᱫᱚ ᱛᱮᱭᱟ ᱢᱟ ᱟᱹᱨᱩᱵᱚᱜ ᱢᱮ, ᱟᱹᱨᱩᱵ ᱮᱱᱟᱢ ᱪᱮ ᱵᱟᱝ? ᱦᱳᱭ, ᱟᱹᱨᱩᱵ ᱩᱛᱟᱹᱨᱚᱜ ᱢᱮ᱾ ᱚᱱᱟ ᱥᱩᱵᱷᱚ ᱠᱟᱹᱢᱤ ᱨᱮ ᱟᱞᱚᱢ ᱰᱮᱨᱤᱭᱟ᱾ ᱛᱟᱵᱚᱱ ᱥᱮᱛᱟᱜ ᱥᱮᱛᱟᱜ ᱵᱮᱲᱟ ᱟᱞᱮ ᱟᱹᱛᱩ ᱨᱮᱱ ᱦᱟᱨᱟ ᱨᱟᱛᱟ ᱠᱚᱲᱟ, ᱢᱟᱱᱮ ᱱᱟᱦᱟᱜ ᱨᱩᱥᱤᱠᱟ ᱠᱚᱲᱟ ᱠᱚ ᱦᱮᱡ ᱧᱚᱜ ᱠᱟᱱᱟ ᱦᱟᱺᱰᱤ ᱧᱩ᱾ ᱟᱫᱚ ᱮᱦᱚᱵ ᱫᱚ ᱱᱟᱦᱟᱜ ᱢᱟᱹᱱ ᱢᱟᱹᱪᱤ ᱨᱮᱠᱚ ᱫᱩᱲᱩᱵ ᱟᱠᱟᱱᱟ᱾ ᱦᱟᱱᱟ ᱢᱩᱪᱟᱹᱫ ᱨᱤᱱᱤᱡ ᱫᱚ ᱱᱟᱦᱟᱜ ᱤᱧ ᱵᱟᱵᱟ ᱠᱟᱱᱟᱭ ᱟᱨ ᱱᱩᱭ ᱫᱚ ᱱᱟᱦᱟᱜ ᱯᱟᱨᱞᱮ ᱠᱟᱱᱟᱭ᱾ ᱱᱩᱭ ᱫᱚ ᱯᱟᱨᱞᱮ ᱢᱮᱱᱛᱮ ᱜᱮᱠᱚ ᱜᱚᱴᱟ ᱠᱚ ᱪᱤᱱᱦᱟᱹᱣ ᱟᱠᱟᱫᱮᱭᱟ᱾ ᱟᱡᱟᱜ ᱚᱨᱤᱡᱤᱱᱟᱞ ᱧᱩᱛᱩᱢ ᱫᱚ ᱯᱟᱨᱞᱮ ᱫᱚ ᱛᱟᱭ ᱵᱟᱝ ᱠᱟᱱᱟ᱾ ᱟᱫᱚ ᱥᱯᱨᱤᱝ ᱢᱮᱱ ᱠᱟᱱᱟᱭ, ᱜᱳᱞᱠᱤᱯᱟᱨ ᱟᱞᱮ ᱟᱹᱛᱩ ᱨᱤᱱᱤᱡ᱾ ᱟᱫᱚ ᱟᱹᱰᱤ ᱵᱟᱝ ᱴᱷᱤᱠᱮ ᱯᱷᱮᱫᱚᱜᱼᱟ᱾ ᱟᱫᱚ ᱱᱮᱛᱟᱨ ᱫᱚ ᱫᱩᱠ ᱨᱮᱱᱟᱜ ᱠᱟᱛᱷᱟ, ᱟᱹᱣᱨᱤ ᱦᱟᱨᱟ ᱯᱟᱠᱚᱲᱚᱜ ᱨᱮᱜᱮ ᱵᱚᱞ ᱮᱱᱮᱡ ᱠᱚ ᱵᱟᱹᱜᱤ ᱠᱮᱜᱼᱟ᱾ ᱵᱟᱹᱧ ᱵᱟᱹᱜᱤ ᱟᱠᱟᱫᱼᱟ, ᱚᱠᱟᱧ ᱵᱟᱹᱜᱤ? ᱵᱟᱢ ᱵᱟᱹᱜᱤ ᱟᱠᱟᱫᱼᱟ? ᱟᱪᱪᱷᱟ, ᱢᱟ ᱛᱟᱞᱟᱝ ᱵᱟᱦᱟ ᱢᱤᱫᱴᱟᱜ ᱥᱮᱨᱮᱧ ᱞᱟᱹᱭ ᱧᱚᱜ ᱢᱮᱥᱮ ᱢᱟ᱾ ᱵᱟᱦᱟ ᱫᱚ ᱵᱟᱠᱷᱟᱱ ᱡᱟᱦᱟᱱᱟᱜ ᱜᱮ᱾ ᱰᱟᱭᱞᱚᱜ ᱢᱤᱫᱴᱟᱝ ᱢᱮᱛᱟᱹᱧ ᱢᱮ᱾ ᱟᱪᱪᱷᱟ, ᱢᱟ᱾ ᱞᱚᱞᱚ ᱯᱟᱹᱲᱦᱟᱹ ᱫᱟᱠᱟ ᱥᱮᱛᱟᱜ ᱟᱹᱭᱩᱵ ᱛᱤᱠᱤᱱ᱾ ᱞᱚᱞᱚ ᱯᱟᱹᱲᱦᱟᱹ ᱫᱟᱠᱟ ᱥᱮᱛᱟᱜ ᱟᱹᱭᱩᱵ ᱛᱤᱠᱤᱱ᱾ ᱱᱚᱣᱟ ᱠᱟᱛᱷᱟ ᱫᱚ ᱢᱮᱱ ᱟᱠᱟᱫ ᱯᱟᱨᱞᱮ ᱵᱟᱹᱵᱩ ᱛᱤᱠᱤᱱ᱾ ᱵᱟᱵᱟ᱾ ᱵᱩᱡᱷᱟᱹᱣᱮᱫᱼᱟᱢ? ᱢᱟ ᱛᱷᱟᱭᱚ ᱧᱚᱜ ᱢᱮ, ᱛᱷᱟᱭᱚ ᱧᱚᱜ ᱢᱮ, ᱞᱮᱱᱰᱨᱤ ᱢᱚᱦᱟᱥᱚᱭ᱾ ᱟᱨ ᱢᱤᱫᱴᱟᱝ ᱰᱟᱭᱞᱚᱜ ᱤᱧ ᱞᱟᱹᱭ ᱧᱚᱜ ᱟᱢᱟ᱾ ᱵᱟᱝ ᱚᱞᱚᱜ ᱠᱩᱲᱤ, ᱨᱮᱸᱜᱮᱡ ᱚᱲᱟᱜ ᱠᱩᱲᱤ᱾ ᱥᱤᱵᱤᱞ ᱢᱟᱭ ᱢᱚᱱᱮ ᱯᱮᱨᱮᱡ, ᱡᱚᱜᱟᱭ ᱡᱟᱸᱜᱟ ᱫᱷᱩᱲᱤ᱾ ᱟᱪᱪᱷᱟ, ᱴᱷᱤᱠ ᱜᱮᱭᱟ᱾ ᱯᱩᱨᱟᱹ ᱢᱤᱫ ᱴᱩᱠᱩᱡ ᱦᱟᱺᱰᱤ ᱫᱚ ᱯᱩᱨᱟᱹ ᱴᱷᱟᱹᱣᱠᱟᱹᱭᱮᱱᱟ ᱟᱹᱵᱤᱱ ᱵᱟᱠᱷᱨᱟ᱾ ᱯᱩᱨᱟᱹ ᱴᱷᱟᱹᱣᱠᱟᱹᱭᱮᱱᱟ᱾ ᱴᱷᱤᱠ᱾ ᱟᱨ ᱛᱟᱵᱚᱱ ᱱᱤᱛᱚᱜ ᱫᱚ ᱱᱟᱦᱟᱜ ᱛᱮᱧᱟᱝ ᱠᱚ ᱯᱩᱨᱟᱹ ᱡᱚᱢ ᱧᱩ ᱵᱟᱲᱟ ᱠᱟᱛᱮ ᱵᱤᱫᱟᱹᱭ ᱦᱩᱭᱩᱜ ᱞᱟᱹᱜᱤᱫ ᱱᱟᱦᱟᱜ᱾ ᱟᱨ ᱛᱮᱧᱟᱝ ᱛᱟᱠᱚ ᱟᱹᱛᱩ ᱨᱮᱦᱚᱸ ᱦᱚᱞᱟ ᱜᱮᱠᱚ ᱵᱟᱦᱟᱭᱮᱱᱟ, ᱢᱟᱱᱮ ᱢᱤᱫ ᱫᱷᱟᱣ ᱛᱮᱜᱮ ᱱᱟᱦᱟᱜ ᱞᱮ ᱵᱟᱦᱟᱭᱮᱱᱟ᱾ ᱟᱫᱚ ᱛᱮᱧᱟᱝ ᱦᱚᱸᱭ ᱱᱮᱣᱛᱟ ᱞᱤᱫᱤᱧ ᱜᱮᱭᱟ, ᱵᱟᱹᱧ ᱥᱮᱱ ᱞᱮᱱᱟ᱾ ᱡᱤᱞ ᱠᱚ ᱥᱚᱠᱛᱚ ᱰᱷᱮᱨ ᱟᱹᱜᱩ ᱞᱟᱜᱼᱟ, ᱡᱤᱞ ᱠᱚ ᱵᱮᱠᱟᱨᱚᱜ ᱠᱟᱱᱟ ᱢᱤᱛᱟᱹᱧ ᱠᱟᱱᱟ᱾ ᱯᱟᱪᱮ ᱛᱮᱧᱟᱝ? ᱵᱟᱝ, ᱦᱳᱭ, ᱚᱱᱟ ᱢᱟ ᱟᱫᱚ ᱢᱤᱫ ᱫᱷᱟᱣ ᱛᱮᱜᱮ ᱞᱮ ᱵᱟᱦᱟᱭᱮᱱᱟ, ᱪᱮ ᱵᱟᱹᱧ ᱥᱮᱱ ᱫᱟᱲᱮᱭᱟᱫᱟ᱾ ᱟᱫᱚ ᱪᱷᱚᱠᱚ ᱥᱮᱫ ᱯᱟᱥᱮᱧᱡᱟᱨ ᱜᱟᱹᱰᱤ ᱛᱮ ᱥᱮᱱ ᱞᱮᱱᱟ ᱛᱟᱦᱮᱸᱫ, ᱤᱫᱤ ᱦᱚᱴᱚ ᱠᱟᱜ ᱠᱚᱣᱟᱭ᱾ ᱟᱫᱚ ᱨᱩᱣᱟᱹᱲ ᱡᱚᱠᱷᱚᱱ ᱵᱚᱞᱚ ᱛᱚᱨᱟ ᱟᱠᱟᱱᱟ, ᱦᱤᱨᱤ ᱛᱟᱨᱟ ᱧᱚᱜᱮᱫ ᱞᱮᱭᱟᱭ᱾ ᱚᱱᱟ ᱦᱤᱥᱟᱹᱵ ᱛᱮ ᱱᱟᱦᱟᱜ ᱫᱟᱹᱭ ᱛᱟᱠᱚ ᱦᱚᱸ ᱵᱟᱠᱚ ᱦᱮᱡ ᱫᱟᱲᱮᱭᱟᱫᱟ ᱛᱟᱵᱚᱱ᱾ ᱟᱫᱚ ᱴᱷᱤᱠ ᱜᱮᱭᱟ, ᱛᱚᱵᱮ ᱛᱮᱧᱟᱝ ᱫᱮᱞᱟ ᱵᱤᱫᱟᱹᱭ ᱦᱩᱭᱩᱜᱼᱟ᱾ ᱤᱭᱳ᱾ ᱟᱨ ᱠᱩᱞᱦᱤ ᱥᱮᱫ ᱨᱮ ᱱᱟᱦᱟᱜ ᱜᱟᱹᱰᱤ ᱛᱤᱸᱜᱩ ᱟᱠᱟᱫᱼᱟ᱾ ᱟᱡᱟᱜ ᱤᱭᱟᱹ ᱠᱮᱴᱤᱮᱢ, ᱪᱮᱫ ᱛᱮᱢ ᱦᱮᱡ ᱟᱠᱟᱱᱟ? ᱠᱮᱴᱤᱮᱢ? ᱠᱮᱴᱤᱮᱢ ᱫᱚ ᱵᱟᱝ, ᱟᱵᱚᱣᱟᱜ ᱜᱟᱹᱰᱤ ᱛᱮᱜᱮ, ᱟᱵᱚ ᱚᱱᱟ ᱢᱟᱲᱟᱝ ᱜᱟᱹᱰᱤ ᱛᱮᱜᱮ᱾ ᱯᱟᱥᱮ ᱤᱭᱟᱹ ᱱᱟᱦᱟᱜ ᱴᱮᱢᱯᱩ ᱜᱟᱹᱰᱤ, ᱱᱚᱜᱼᱚᱭ ᱱᱚᱣᱟ ᱜᱟᱹᱰᱤ ᱛᱮ ᱦᱮᱡ ᱟᱠᱟᱱᱟ᱾ ᱟᱨ ᱨᱟᱸᱜᱟᱢᱟᱹᱴᱤᱭᱟᱹ ᱨᱮᱱ ᱫᱚ ᱱᱟᱦᱟᱜ ᱟᱞᱮ ᱠᱩᱞᱦᱤ ᱛᱮᱜᱮ ᱠᱚ ᱦᱤᱡᱩᱜ ᱥᱮᱱᱚᱜᱼᱟ᱾ ᱟᱨ ᱟᱞᱮ ᱪᱷᱚᱠᱚ ᱢᱟ ᱱᱟᱦᱟᱜ ᱠᱟᱫᱚᱬᱮ ᱪᱷᱚᱠᱚ, ᱟᱫᱚ ᱱᱚᱣᱟ ᱟᱞᱮ ᱠᱩᱞᱦᱤ ᱛᱮᱜᱮ ᱠᱚ ᱦᱤᱡᱩᱜᱼᱟ᱾ ᱟᱫᱚ ᱴᱷᱤᱠ ᱜᱮᱭᱟ ᱛᱮᱧᱟᱝ, ᱛᱚᱵᱮ ᱢᱟ ᱡᱚᱢ ᱧᱩ ᱠᱚᱢᱟ ᱚᱱᱮ ᱚᱱᱠᱟ, ᱟᱨ ᱵᱤᱫᱟᱹᱭ ᱦᱩᱭᱩᱜ ᱠᱟᱱᱟ, ᱵᱮᱥ ᱛᱮᱜᱮ ᱥᱮᱱᱚᱜ ᱢᱮ ᱛᱚᱵᱮ᱾ ᱦᱮᱸ᱾ ᱛᱟᱵᱚᱱ ᱯᱮᱲᱟ ᱠᱚ ᱵᱤᱫᱟᱹᱭ ᱵᱟᱲᱟ ᱠᱟᱛᱮᱫ ᱱᱟᱦᱟᱜ ᱵᱟᱹᱥᱭᱟᱹᱢ ᱫᱟᱠᱟ ᱟᱹᱰᱤ ᱞᱮᱴ ᱨᱮ ᱡᱚᱢ ᱦᱩᱭᱩᱜ ᱠᱟᱱᱟ᱾ ᱟᱨ ᱟᱭᱴᱮᱢ ᱫᱚ ᱱᱟᱦᱟᱜ ᱛᱮᱦᱮᱧᱟᱜ ᱫᱚ ᱱᱚᱜᱼᱚᱭ ᱯᱮ ᱧᱮᱞᱮᱫᱼᱟ ᱯᱟᱛᱲᱟ ᱫᱟᱠᱟ᱾ ᱦᱚᱞᱟᱱᱟᱜ ᱡᱤᱞ ᱩᱛᱩ ᱥᱟᱨᱮᱡ ᱟᱠᱟᱱ ᱛᱮ ᱟᱭᱳ ᱱᱟᱦᱟᱜ ᱯᱟᱛᱲᱟ ᱫᱟᱠᱟ ᱜᱚᱫ ᱟᱠᱟᱫ ᱛᱟᱵᱚᱱ᱾ ᱱᱚᱣᱟ ᱫᱚ ᱦᱚᱞᱟᱱᱟᱜ ᱫᱮᱥᱤ ᱥᱤᱢ ᱡᱤᱞ ᱟᱨ ᱱᱚᱣᱟ ᱫᱚ ᱟᱲᱟᱜ ᱩᱛᱩ, ᱱᱚᱣᱟ ᱫᱚ ᱜᱟᱹᱫᱷᱟᱹᱨᱤ ᱟᱲᱟᱜ ᱠᱟᱱᱟ ᱟᱨ ᱱᱚᱣᱟ ᱫᱚ ᱥᱤᱢ ᱵᱤᱞᱤ ᱵᱷᱟᱡᱟ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱚᱜᱼᱚᱭ ᱱᱚᱝᱠᱟ᱾ ᱛᱟᱵᱚᱱ ᱛᱮᱦᱮᱧ ᱫᱚ ᱫᱤᱱ ᱦᱚᱸ ᱯᱟᱞᱮᱫ ᱯᱩᱨᱟᱹ ᱥᱟᱹᱜᱩᱱ ᱜᱮ ᱛᱟᱦᱮᱸ ᱞᱮᱱᱟ, ᱵᱟᱦᱟ ᱫᱚᱥᱟᱨ ᱫᱤᱱ᱾ ᱠᱩᱠᱢᱩ ᱠᱚᱛᱮ ᱵᱤᱧ ᱠᱚ ᱯᱟᱞᱮᱫ ᱧᱟᱢ ᱞᱮᱫ ᱠᱚᱣᱟ, ᱛᱮᱦᱮᱧ ᱢᱟ ᱯᱮᱲᱟ ᱠᱚ ᱯᱩᱨᱟᱹ ᱟᱹᱰᱤ ᱦᱤᱡᱩᱜ ᱨᱮᱜᱮ ᱢᱮᱱᱟᱜ ᱠᱚᱣᱟ᱾ ᱟᱫᱚ ᱠᱩᱥᱤᱧ ᱵᱩᱡᱷᱟᱹᱣᱮᱫᱼᱟ, ᱯᱮᱲᱟ ᱱᱚᱝᱠᱟ ᱠᱚ ᱦᱤᱡᱩᱜ ᱠᱟᱱᱟ᱾ ᱟᱫᱚ ᱟᱹᱰᱤ ᱥᱟᱺᱜᱤᱧ ᱫᱤᱥᱚᱢ ᱯᱮᱲᱟ ᱵᱟᱨᱭᱟ ᱠᱤᱱ ᱥᱮᱴᱮᱨ ᱟᱠᱟᱱᱟ ᱛᱟᱵᱚᱱ᱾ ᱟᱫᱚ ᱱᱤᱛᱚᱜ ᱚᱱᱟ ᱵᱷᱤᱰᱤᱭᱳ ᱢᱟᱫᱽᱫᱷᱚᱢ ᱛᱮᱜᱮ ᱟᱯᱮ ᱠᱚᱧ ᱫᱮᱠᱷᱟᱣ ᱥᱟᱰᱮ ᱟᱯᱮᱭᱟ᱾ ᱟᱨ ᱴᱟᱭᱤᱢ ᱫᱚ ᱦᱚᱸ ᱟᱹᱰᱤ ᱵᱮᱲᱟ ᱜᱚᱫᱚᱜ ᱠᱟᱱᱟ, ᱯᱩᱨᱟᱹ ᱥᱟᱹᱨᱫᱤ ᱥᱤᱛᱩᱝ, ᱡᱟᱨᱟᱞ ᱡᱟᱨᱟᱞ ᱥᱤᱛᱩᱝ ᱨᱮᱠᱤᱱ ᱦᱮᱡ ᱥᱮᱴᱮᱨ ᱟᱠᱟᱱᱟ᱾ ᱟᱨ ᱢᱟᱲᱟᱝ ᱦᱚᱸ ᱢᱤᱫ ᱫᱷᱟᱣ ᱠᱤᱱ ᱦᱮᱡ ᱞᱮᱱᱟ ᱛᱟᱦᱮᱸᱫ, ᱟᱫᱚ ᱩᱱ ᱡᱚᱠᱷᱚᱱ ᱤᱧ ᱵᱟᱹᱧ ᱛᱟᱦᱮᱸ ᱞᱮᱱᱟ᱾ ᱟᱫᱚ ᱚᱱᱟᱜᱮ ᱫᱩᱠᱤᱧ ᱵᱩᱡᱷᱟᱹᱣ ᱠᱮᱫᱼᱟ᱾ ᱟᱫᱚ ᱯᱷᱳᱱ ᱛᱮ ᱛᱮᱦᱮᱧ ᱫᱚ ᱨᱚᱯᱚᱲ ᱦᱩᱭᱱᱟ, ᱟᱨ ᱟᱡ ᱦᱚᱸ ᱢᱤᱛᱟᱹᱧ ᱠᱟᱱᱟᱭ, "ᱥᱮᱱᱚᱜ ᱠᱟᱹᱱᱟᱹᱧ᱾" ᱟᱫᱚ ᱚᱱᱟ ᱦᱤᱥᱟᱹᱵ ᱛᱮ ᱤᱧ ᱦᱚᱸ ᱛᱮᱦᱮᱧ ᱚᱠᱟ ᱠᱚᱛᱮ ᱦᱚᱸ ᱵᱟᱹᱧ ᱥᱮᱱ ᱟᱠᱟᱱᱟ᱾ ᱟᱨ ᱢᱟᱲᱟᱝ ᱦᱚᱸ ᱢᱤᱫ ᱫᱷᱟᱣ ᱦᱮᱡ ᱞᱮᱱᱟ, ᱩᱱ ᱡᱚᱠᱷᱚᱱ ᱫᱚ ᱵᱤᱱᱟᱹ ᱯᱷᱳᱱ ᱠᱟᱛᱮᱫ ᱮ ᱦᱮᱡ ᱞᱮᱱᱟ ᱛᱟᱦᱮᱸᱫ᱾ ᱟᱫᱚ ᱤᱧ ᱩᱱ ᱡᱚᱠᱷᱚᱱ ᱫᱚ ᱦᱟᱛᱟᱣ ᱨᱤᱧ ᱛᱟᱦᱮᱸ ᱞᱮᱱᱟ᱾ ᱟᱫᱚ ᱟᱹᱰᱤ ᱟᱥᱟ ᱢᱚᱱᱮ ᱛᱮ ᱦᱮᱡ ᱞᱮᱱᱟ, ᱟᱡ ᱦᱚᱸ ᱥᱟᱨᱯᱨᱟᱭᱤᱡᱽ ᱮᱢ ᱦᱤᱥᱟᱹᱵ ᱛᱮ ᱱᱟᱦᱟᱜ᱾ ᱟᱫᱚ ᱫᱮᱠᱷᱞᱟ ᱵᱮᱲᱟ ᱠᱚ ᱱᱚᱰᱮ ᱦᱮᱡ ᱠᱟᱛᱮᱫ ᱤᱧ ᱵᱟᱭ ᱧᱟᱢ ᱞᱤᱫᱤᱧᱟ᱾ ᱟᱫᱚ ᱛᱮᱦᱮᱧ ᱫᱚ ᱯᱩᱨᱟᱹ ᱯᱷᱳᱱ ᱛᱮ ᱨᱚᱯᱚᱲ ᱠᱟᱛᱮᱫ ᱟᱡ ᱦᱚᱸ ᱦᱮᱡ ᱟᱠᱟᱱᱟ, ᱤᱧ ᱦᱚᱸ ᱠᱩᱥᱤᱧ ᱵᱩᱡᱷᱟᱹᱣ ᱠᱮᱫᱼᱟ᱾ ᱟᱨ ᱩᱱᱟᱹᱜ ᱥᱟᱺᱜᱤᱧ ᱠᱷᱚᱱᱟᱜ ᱱᱚᱣᱟ ᱡᱟᱨᱟᱞ ᱡᱟᱨᱟᱞ ᱥᱤᱛᱩᱝ ᱨᱮ ᱩᱱᱟᱹᱜ ᱜᱚᱨᱚᱡᱽ ᱫᱩᱞᱟᱹᱲ ᱨᱟᱹᱥᱠᱟᱹ ᱢᱮᱱᱟᱜ ᱠᱷᱟᱹᱛᱤᱨ ᱮ ᱥᱮᱴᱮᱨ ᱟᱠᱟᱱᱟᱭ᱾ ᱟᱫᱚ ᱵᱟᱨ ᱦᱚᱲ ᱠᱤᱱ ᱦᱮᱡ ᱟᱠᱟᱱᱟ, ᱵᱤᱴᱤ ᱜᱤᱫᱽᱨᱟᱹ ᱦᱚᱸᱭ ᱦᱮᱡ ᱟᱠᱟᱱᱟ ᱟᱨ ᱱᱩᱭ ᱱᱟᱦᱟᱜ ᱵᱚᱠᱚᱧ᱾ ᱟᱨ ᱥᱟᱺᱜᱤᱧ ᱫᱤᱥᱚᱢ ᱦᱟᱱᱟ ᱤᱭᱟᱹ ᱠᱷᱚᱱᱟᱜ, ᱪᱮᱫ ᱠᱚ ᱢᱮᱱᱟ, ᱵᱟᱹᱨᱯᱟᱫᱟ ᱵᱟᱡᱟᱨ, ᱯᱟᱠᱷᱟᱯᱟᱠᱷᱤ 80-90, 100 ᱠᱤᱞᱳᱢᱤᱴᱟᱨ ᱜᱟᱱ ᱦᱩᱭᱩᱜᱼᱟ᱾ ᱱᱚᱣᱟ ᱥᱟᱹᱨᱫᱤ ᱥᱤᱛᱩᱝ ᱡᱚᱦᱚᱜ ᱞᱮᱠᱟ ᱪᱟᱸᱫᱚ ᱵᱚᱸᱜᱟ ᱮᱡ ᱞᱟᱝ ᱠᱟᱱᱟ, ᱟᱹᱰᱤ ᱢᱩᱥᱠᱤᱞ ᱜᱮ᱾ ᱟᱫᱚ ᱠᱩᱞᱤ ᱧᱚᱜ ᱠᱤᱱᱟ ᱵᱚ, ᱵᱤᱴᱤ ᱜᱤᱫᱽᱨᱟᱹ ᱠᱟᱱᱟᱭ ᱱᱩᱭ ᱫᱚ᱾ ᱟᱨ ᱱᱤᱛᱚᱜ ᱱᱟᱦᱟᱜ ᱯᱷᱮᱱ ᱦᱟᱣᱟ ᱠᱚ ᱚᱰᱚᱠ ᱧᱚᱜ ᱠᱟᱛᱮ, ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚ ᱟᱨᱟᱢ ᱵᱟᱲᱟ ᱧᱚᱜ ᱟᱠᱟᱱᱟ ᱠᱤᱱ᱾ ᱟᱫᱚ ᱴᱷᱤᱠ ᱜᱮᱭᱟ, ᱢᱟ ᱞᱟᱹᱭ ᱜᱚᱫ ᱠᱟᱜ ᱢᱮ ᱛᱟᱞᱟᱝ ᱟᱢᱟᱜ ᱧᱩᱛᱩᱢ᱾ ଆଉ ମୋ ନାଁ ହେଉଛି ରଞ୍ଜନ, ଆଉ ମୋତେ ସୁମିତ ବୋଲି ଡାକନ୍ତି। ଆଉ ମୁଁ ଆକ୍ଚୁଆଲି ଆଗରୁ ଥରେ ଆସିଥିଲି ସାଧୁ ଭାଇଙ୍କ ପାଖକୁ, କିନ୍ତୁ ସେମାନେ ଘରେ ନଥିଲେ। ଆକ୍ଚୁଆଲି ତାହା ନସିବ ଖରାପ ଥିଲା ସାୟଦ। ମୁଁ ଆକ୍ଚୁଆଲି ସରପ୍ରାଇଜ୍ ଦେବା ପାଇଁ ଆସିଥିଲି, ତାହା କିନ୍ତୁ ସକ୍ସେସ୍ ହେଲାନି। ଆଉ ଏବେ ମୁଁ କଲ୍ କରିକି ହିଁ ଆସିଛି, ଯାହାଫଳରେ ସେମାନେ ମୋ ପାଇଁ ହିଁ ଘରେ ଥିଲେ। ଆଉ ଏବେ ତାଙ୍କ ସହିତ ବି ମିଟ୍ ହେଲା, ଆଉ ବହୁତ ଖୁସି ବି ଲାଗୁଛି। ଆଉ ଇଏ ହେଉଛି ମୋ ଭଉଣୀ। ଆଉ ଇଏ ଆକ୍ଚୁଆଲି ବହୁତ ସାନ୍ତାଳୀ ପୁରା ପ୍ରପର୍ ଜାଣିଛି, ସିଏ ସାନ୍ତାଳୀରେ କହିବ ଆଉ। ᱟᱨ ᱟᱹᱰᱤ ᱠᱩᱥᱤᱧ ᱵᱩᱡᱷᱟᱹᱣᱮᱫᱼᱟ, ᱢᱟᱱᱮ ᱟᱹᱰᱤ ᱢᱟᱨᱟᱝ ᱢᱤᱫᱴᱟᱝ ᱥᱮᱞᱤᱵᱨᱤᱴᱤ ᱢᱮᱱᱟᱭᱟ ᱱᱚᱰᱮ ᱛᱟᱵᱚᱱ᱾ ᱟᱨ ᱥᱮᱞᱤᱵᱨᱤᱴᱤ ᱫᱚ ᱱᱩᱭ ᱜᱮ, ᱧᱮᱞ ᱟᱠᱟᱫᱮ ᱜᱮᱭᱟ ᱱᱟᱦᱟᱜ ᱯᱮ, ᱦᱤᱨᱟᱹ ᱥᱟᱜᱚᱨ, ᱢᱮᱱᱫᱚ ᱥᱳᱱᱟᱢᱚᱱᱤ ᱚᱯᱮᱨᱟ ᱨᱤᱱᱤᱡ ᱦᱤᱨᱳᱭᱤᱱ᱾ ᱟᱨ ᱩᱱᱟᱹᱜ ᱢᱟᱨᱟᱝ ᱞᱟᱹᱴᱩ ᱥᱮᱞᱤᱵᱨᱤᱴᱤ ᱟᱞᱮ ᱚᱲᱟᱜ ᱦᱮᱡ ᱟᱠᱟᱱᱟ, ᱟᱨ ᱠᱚᱢ ᱠᱩᱥᱤ ᱨᱮᱱᱟᱜ ᱠᱟᱛᱷᱟ᱾ ᱚᱱᱟ ᱦᱚᱸ ᱩᱱᱟᱹᱜ ᱜᱚᱨᱚᱡᱽ ᱫᱩᱞᱟᱹᱲ ᱨᱟᱹᱥᱠᱟᱹ, ᱢᱚᱛᱞᱚᱵ ᱯᱷᱮᱱ, ᱢᱚᱛᱞᱚᱵ ᱟᱹᱰᱤ ᱠᱩᱥᱤ, ᱢᱚᱛᱞᱚᱵ ᱢᱮᱱᱟᱜᱼᱟ, ᱚᱱᱟ ᱦᱤᱥᱟᱹᱵ ᱛᱮ ᱱᱟᱜ ᱦᱮᱡ ᱟᱠᱟᱱᱟ᱾ ᱟᱫᱚ ᱵᱤᱴᱤ ᱜᱤᱫᱽᱨᱟᱹ ᱠᱟᱱᱟᱭ, ᱟᱫᱚ ᱢᱟ ᱠᱩᱞᱤ ᱧᱚᱜᱮᱭᱟ ᱵᱚ ᱟᱡᱟᱜ ᱯᱚᱨᱤᱪᱚᱭ ᱵᱟᱰᱟᱭ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱱᱤᱱᱤ᱾ ᱟᱨ ᱱᱚᱰᱮ ᱫᱟᱫᱟ ᱛᱤᱠᱤᱱ ᱴᱷᱮᱱ ᱱᱟᱦᱟᱜ ᱞᱤᱧ ᱦᱮᱡ ᱟᱠᱟᱱᱟ᱾ ᱫᱟᱫᱟᱭ ᱢᱮᱛᱟ ᱫᱤᱧᱟ ᱡᱮ, "ᱪᱚᱞᱚ ᱵᱤᱴᱤ ᱞᱟᱝ ᱪᱟᱞᱟᱜᱼᱟ ᱚᱸᱰᱮ᱾" ᱚᱱᱟ ᱠᱷᱟᱹᱛᱤᱨ ᱞᱤᱧ ᱦᱮᱡ ᱟᱠᱟᱱᱟ, ᱢᱟᱱᱮ ᱵᱟᱹᱞᱤᱧ ᱩᱭᱦᱟᱹᱨ ᱞᱮᱫ ᱛᱟᱦᱮᱸᱫ ᱡᱮ ᱫᱟᱫᱟ ᱛᱟᱹᱠᱤᱱ ᱴᱷᱮᱱ ᱞᱤᱧ ᱦᱤᱡᱩᱜᱼᱟ ᱢᱮᱱᱛᱮ, ᱢᱮᱱᱠᱷᱟᱱ ᱛᱮᱦᱮᱧ ᱞᱤᱧ ᱥᱮᱴᱮᱨᱮᱱ ᱜᱮᱭᱟ᱾ ᱦᱳᱭ ᱛᱚ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱛᱮᱦᱮᱧ ᱫᱚ ᱱᱟᱦᱟᱜ ᱵᱟᱥᱟ ᱦᱩᱭᱩᱜ ᱠᱟᱱᱟ, ᱵᱟᱥᱟᱜ ᱟᱹᱠᱤᱱ ᱛᱮᱦᱮᱧ ᱫᱚ ᱵᱟᱥᱟ ᱦᱩᱭᱩᱜᱼᱟ᱾ ᱟᱨ ᱜᱟᱯᱟ ᱥᱮᱛᱟᱜ ᱱᱟᱦᱟᱜ ᱵᱤᱫᱟᱹᱭ, ᱡᱤᱞ ᱫᱟᱠᱟ ᱠᱚ ᱡᱚᱢ ᱵᱟᱲᱟ ᱠᱟᱛᱮᱫ, ᱯᱮᱲᱟ ᱠᱟᱛᱮᱫ ᱵᱤᱫᱟᱹᱭ ᱦᱩᱭᱩᱜᱼᱟ᱾ ᱪᱮᱫᱟᱜ ᱥᱮ ᱩᱱᱟᱹᱜ ᱥᱟᱺᱜᱤᱧ ᱠᱷᱚᱱᱟᱜ ᱠᱤᱱ ᱦᱮᱡ ᱟᱠᱟᱱᱟ, ᱱᱤᱛᱚᱜ ᱨᱩᱣᱟᱹᱲ ᱦᱚᱸ ᱵᱟᱭ ᱥᱚᱢᱵᱷᱚᱵᱚᱜᱼᱟ᱾ ᱟᱨ ᱢᱟᱲᱟᱝ ᱦᱚᱸ ᱢᱤᱫ ᱫᱷᱟᱣ ᱦᱮᱡ ᱞᱮᱱᱟᱭ ᱛᱟᱦᱮᱸᱫ ᱩᱱᱤ ᱵᱚᱠᱚᱧ ᱱᱟᱦᱟᱜ᱾ ᱟᱫᱚ ᱛᱮᱦᱮᱧ ᱢᱟ ᱵᱟᱥᱟ ᱦᱩᱭᱩᱜ ᱠᱟᱱ ᱜᱮᱭᱟ᱾ ᱛᱚ ᱴᱷᱤᱠ ᱜᱮᱭᱟ, ᱢᱟ ᱵᱷᱤᱰᱤᱭᱳ ᱨᱮ ᱛᱟᱦᱮᱸ ᱠᱚᱜ ᱯᱮ ᱛᱟᱵᱚᱱ᱾ ᱟᱨ ᱵᱷᱤᱰᱤᱭᱳ ᱫᱚ ᱱᱟᱦᱟᱜ ᱵᱟᱭ ᱢᱩᱪᱟᱹᱫ ᱟᱠᱟᱱ ᱜᱮᱭᱟ, ᱟᱨᱦᱚᱸ ᱪᱮᱫ ᱠᱚ ᱱᱟᱦᱟᱜ ᱢᱟᱲᱟᱝ ᱥᱮᱫ ᱪᱮᱫ ᱠᱚ ᱦᱩᱭᱩᱜ ᱠᱟᱱᱟ ᱱᱤᱦᱟᱹᱛ ᱵᱷᱤᱰᱤᱭᱳ ᱢᱟᱫᱽᱫᱷᱚᱢ ᱛᱮ ᱱᱟᱦᱟᱜ ᱤᱧ ᱵᱟᱰᱟᱭ ᱦᱚᱪᱚ ᱯᱮᱭᱟ᱾ ᱛᱚ ᱱᱤᱛᱚᱜ ᱫᱚ ᱨᱮᱥᱴ ᱵᱟᱲᱟ ᱧᱚᱜ ᱦᱩᱭᱩᱜᱼᱟ, ᱱᱩᱠᱤᱱ ᱦᱚᱸ ᱥᱟᱺᱜᱤᱧ ᱫᱤᱥᱚᱢ ᱠᱷᱚᱱᱟᱜ ᱠᱤᱱ ᱦᱮᱡ ᱟᱠᱟᱱᱟ᱾ ᱛᱚ ᱴᱷᱤᱠ ᱜᱮᱭᱟ, ᱟᱨ ᱟᱭᱳ ᱛᱟᱹᱠᱤᱱ ᱢᱟ ᱵᱟᱹᱫᱽ ᱥᱮᱫ ᱠᱤᱱ ᱥᱮᱱ ᱟᱠᱟᱱᱟ, ᱟᱭᱳ ᱟᱨ ᱵᱟᱵᱟ ᱢᱟ ᱩᱱᱠᱤᱱ ᱱᱟᱦᱟᱜ ᱠᱤᱱ ᱦᱤᱡᱩᱜᱼᱟ᱾ ᱟᱫᱚ ᱴᱷᱤᱠ ᱜᱮᱭᱟ, ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱛᱚᱵᱮ ᱱᱤᱛᱚᱜ ᱫᱚ ᱱᱟᱦᱟᱜ ᱚᱰᱚᱠ ᱦᱩᱭᱱᱟ ᱡᱤᱞ ᱠᱤᱨᱤᱧ, ᱯᱮᱲᱟ ᱦᱚᱲ ᱠᱤᱱ ᱦᱮᱡ ᱟᱠᱟᱱᱟ ᱱᱤᱛᱚᱜ ᱱᱟᱦᱟᱜ᱾ ᱟᱨ ᱥᱮᱴᱮᱨ ᱦᱩᱭᱱᱟ ᱛᱟᱵᱚᱱ ᱱᱤᱛᱚᱜ ᱫᱚ ᱟᱞᱮ ᱠᱟᱫᱚᱬᱮ ᱪᱷᱚᱠᱚ᱾ ᱟᱨ ᱴᱟᱭᱤᱢ ᱫᱚ ᱥᱟᱰᱮᱭᱮᱱᱟ ᱱᱤᱛᱚᱜ ᱫᱚ 4:48, ᱟᱹᱭᱩᱵ ᱜᱚᱫᱚᱜ ᱠᱟᱱᱟ᱾ ᱱᱤᱛᱚᱜ ᱵᱷᱤᱲ ᱵᱷᱟᱲ, ᱟᱞᱮ ᱢᱟ ᱟᱹᱛᱩ ᱪᱷᱚᱠᱚ ᱨᱮᱢᱟ ᱰᱮᱞᱤ ᱢᱟᱨᱠᱮᱴ᱾ ᱟᱫᱚ ᱱᱩᱠᱤᱱ ᱯᱮᱲᱟ ᱦᱚᱲ ᱵᱟᱨ ᱦᱚᱲ ᱠᱤᱱ ᱦᱮᱡ ᱟᱠᱟᱱᱟ᱾ ᱟᱫᱚ ᱡᱤᱞ ᱜᱮ ᱱᱟᱦᱟᱜ ᱱᱚᱰᱮ ᱠᱟᱫᱮᱥ ᱠᱟᱴᱤᱝ ᱥᱮᱱᱴᱟᱨ ᱠᱷᱚᱱᱟᱜ ᱡᱤᱞ ᱤᱫᱤ ᱦᱩᱭᱩᱜᱼᱟ ᱛᱟᱵᱚᱱ, ᱫᱮᱥᱤ ᱥᱤᱢ ᱡᱤᱞ᱾ ᱟᱨ ᱪᱮᱫ ᱞᱮᱠᱟ ᱛᱟᱞᱟᱝ? ᱫᱮᱥᱤ ᱥᱤᱢ ᱡᱤᱞ ᱫᱚ ᱢᱮᱱᱟᱜᱼᱟ ᱥᱮ ᱵᱟᱹᱪᱩᱜᱼᱟ? ᱵᱟᱹᱪᱩᱜᱼᱟ, ᱵᱚᱭᱞᱚᱨ ᱜᱮ᱾ ᱟᱹᱰᱤ ᱢᱩᱥᱠᱤᱞ ᱠᱟᱛᱷᱟ᱾ ᱟᱨ ᱛᱟᱵᱚᱱ ᱱᱤᱛᱚᱜ ᱫᱚ ᱟᱨ ᱢᱤᱫᱴᱟᱝ ᱠᱟᱴᱤᱝ ᱥᱮᱱᱴᱟᱨ ᱥᱮᱴᱮᱨ ᱦᱩᱭᱱᱟ᱾ ᱱᱚᱰᱮ ᱫᱚ ᱯᱟᱞᱮ ᱫᱮᱥᱤ ᱥᱤᱢ ᱡᱤᱞ ᱢᱮᱱᱟᱜ ᱠᱚᱣᱟ᱾ ᱵᱟᱵᱟ, ᱟᱹᱰᱤ ᱰᱷᱮᱨ ᱢᱮᱱᱟᱜ ᱠᱚᱣᱟ ᱱᱚᱰᱮ ᱫᱚ ᱫᱮᱥᱤ ᱥᱤᱢ ᱡᱤᱞ᱾ ᱢᱟᱥᱮ᱾ ᱟᱨ ᱪᱮᱫ ᱞᱮᱠᱟ ᱟᱠᱟᱥ? ᱦᱮᱸ ᱫᱟᱫᱟ, ᱞᱟᱹᱭ ᱵᱮᱱ᱾ ᱟᱨ ᱫᱮᱥᱤ ᱥᱤᱢ ᱡᱤᱞ ᱪᱮᱫ ᱞᱮᱠᱟ ᱠᱤᱞᱳ? ᱜᱚᱴᱟ ᱫᱚ 600, ᱟᱨ ᱜᱮᱫ ᱠᱟᱛᱮᱫ ᱠᱷᱟᱱ? ᱢᱟᱱᱮ ᱜᱚᱴᱟ ᱠᱩᱫ ᱜᱮ ᱮᱢᱚᱜ ᱠᱟᱱᱟ ᱵᱤᱱ ᱯᱟᱪᱮ? ᱦᱳᱭ, ᱜᱚᱴᱟ᱾ ᱟᱪᱪᱷᱟ, ᱟᱨ ᱵᱚᱭᱞᱚᱨ ᱫᱚ ᱪᱮᱫ ᱞᱮᱠᱟ ᱠᱤᱞᱳ? ᱵᱚᱭᱞᱚᱨ ᱫᱚ 180᱾ ᱟᱫᱚ ᱫᱮᱥᱤ ᱥᱤᱢ ᱡᱤᱞ ᱛᱟᱵᱚᱱ, ᱫᱮᱥᱤ ᱥᱤᱢ ᱢᱮᱱᱟ, ᱫᱮᱥᱤ ᱥᱤᱢ ᱟᱹᱰᱤ ᱰᱷᱮᱨ ᱢᱮᱱᱟᱜ ᱠᱚᱣᱟ᱾ ᱟᱫᱚ ᱱᱚᱸᱰᱮ ᱠᱷᱚᱱᱟᱜ ᱵᱟᱪᱷᱟᱣ ᱠᱟᱛᱮᱫ ᱱᱟᱦᱟᱜ ᱚᱠᱚᱭ ᱤᱫᱤ ᱦᱩᱭᱩᱜᱼᱟ, ᱦᱟᱯᱮ ᱪᱚᱭᱮᱥ ᱦᱩᱭᱩᱜ ᱠᱟᱱᱟ᱾ 1 ᱠᱤᱞᱳ ᱜᱟᱱ ᱫᱚ ᱱᱟᱦᱟᱜ ᱱᱤᱦᱟᱹᱛᱤ ᱜᱮ ᱤᱫᱤ ᱦᱩᱭᱩᱜᱼᱟ᱾ ᱟᱨ ᱛᱟᱵᱚᱱ ᱯᱩᱨᱟᱹᱯᱩᱨᱤ ᱫᱮᱥᱤ ᱥᱤᱢ ᱡᱤᱞ ᱦᱟᱛᱟᱣ ᱦᱩᱭᱱᱟ ᱱᱚᱜᱼᱚᱭ ᱛᱟᱨᱟ᱾ ᱟᱨ ᱱᱚᱣᱟ ᱛᱮᱜᱮ ᱛᱮᱦᱮᱧᱟᱜ ᱯᱟᱨᱟᱵᱽ ᱫᱚ, ᱵᱟᱦᱟ ᱯᱟᱨᱟᱵᱽ ᱫᱚᱥᱟᱨ ᱢᱟᱦᱟ ᱫᱤᱱ ᱫᱚ ᱢᱟᱱᱟᱣ ᱦᱩᱭᱩᱜᱼᱟ᱾ ᱟᱨ ᱟᱞᱮ ᱪᱷᱚᱠ ᱨᱮᱫᱚ ᱡᱚᱛᱚᱣᱟᱜ, ᱢᱮᱱᱠᱷᱟᱱ ᱡᱚᱛᱚᱣᱟᱜ ᱩᱛᱟᱹᱨ ᱧᱟᱢᱚᱜᱼᱟ ᱛᱟᱵᱚᱱ᱾ ᱰᱮᱞᱤ ᱢᱟᱨᱠᱮᱴ ᱫᱚ ᱮᱱᱛᱮ ᱨᱮᱫᱚ ᱦᱟᱹᱠᱩ ᱢᱟᱨᱠᱮᱴ ᱢᱮᱱᱟᱜᱼᱟ, ᱮᱱᱛᱮ ᱨᱮ ᱡᱟᱦᱟᱱᱟᱜ ᱧᱮᱞ ᱧᱟᱢᱚᱜ ᱠᱟᱱᱟ ᱦᱟᱹᱠᱩ, ᱢᱟᱱᱮ ᱰᱮᱞᱤ ᱜᱮ ᱡᱤᱞ ᱦᱟᱹᱠᱩ ᱫᱚ ᱟᱞᱮ ᱪᱷᱚᱠ ᱨᱮᱫᱚ ᱧᱟᱢᱚᱜᱼᱟ᱾ ᱢᱚᱛᱞᱚᱵ ᱢᱟᱱᱮ ᱩᱛᱩ ᱵᱩᱞᱩᱝ ᱥᱩᱱᱩᱢ ᱥᱟᱵᱚᱱ ᱠᱷᱚᱱᱟᱜ, ᱢᱚᱛᱞᱚᱵ ᱞᱩᱜᱽᱲᱤ ᱞᱟᱯᱚ ᱠᱷᱚᱱᱟᱜ ᱡᱚᱛᱚᱣᱟᱜ ᱧᱟᱢᱚᱜᱼᱟ᱾ ᱵᱟᱲᱟᱭ ᱜᱮᱭᱟ ᱯᱮ, ᱢᱟᱲᱟᱝ ᱵᱷᱤᱰᱤᱭᱳ ᱨᱮᱧ ᱞᱟᱹᱭ ᱟᱠᱟᱫ ᱯᱮᱭᱟ᱾ ᱛᱟᱵᱚᱱ ᱪᱷᱚᱠᱚ ᱠᱷᱚᱱᱟᱜ ᱢᱟ ᱡᱤᱞ ᱟᱹᱜᱩ ᱦᱩᱭᱱᱟ, ᱫᱮᱥᱤ ᱥᱤᱢ ᱡᱤᱞ, ᱟᱨ ᱱᱩᱠᱤᱱ ᱦᱚᱸ ᱟᱹᱰᱤ ᱥᱟᱺᱜᱤᱧ ᱫᱤᱥᱚᱢ, ᱟᱫᱚ ᱨᱩᱣᱟᱹᱲ ᱜᱮᱠᱤᱱ ᱢᱮᱱᱮᱫ ᱛᱟᱦᱮᱸᱫ ᱫᱚ, ᱟᱫᱚ ᱱᱤᱛᱚᱜ ᱯᱩᱨᱟᱹ ᱠᱤᱱ ᱟᱹᱭᱩᱵ ᱩᱛᱟᱹᱨᱚᱜᱼᱟ, ᱦᱟᱱᱟ ᱧᱤᱫᱟᱹ 11ᱴᱟ 12ᱴᱟ ᱩᱛᱟᱹᱨᱚᱜᱼᱟ ᱠᱤᱱ᱾ ᱟᱹᱰᱤ ᱦᱚᱞᱚ ᱠᱚᱪᱚ ᱵᱚᱥ ᱠᱚᱦᱚᱸ ᱱᱤᱛᱚᱜ ᱚᱱᱟ ᱵᱟᱝᱨᱤᱯᱚᱥᱤ ᱜᱷᱟᱹᱴᱤ ᱨᱮᱢᱟ ᱪᱮᱫ ᱞᱮᱠᱟ ᱚᱸᱰᱮ ᱫᱷᱤᱨᱤ ᱠᱚᱠᱚ ᱯᱚᱥᱟᱜ ᱜᱮᱭᱟ, ᱮᱱᱠᱷᱟᱱ ᱵᱚᱥ ᱦᱚᱸ ᱚᱯᱚᱜ ᱠᱟᱱᱟ, ᱵᱟᱭ ᱪᱟᱹᱞᱩᱜ ᱠᱟᱱᱟ ᱪᱮ? ᱦᱳᱭ, ᱮᱱᱠᱷᱟᱱ ᱚᱱᱟᱛᱮ ᱱᱟᱦᱟᱜ ᱛᱮᱦᱮᱧ ᱫᱚᱠᱤᱱ ᱵᱟᱥᱟᱜ ᱠᱟᱱᱟ, ᱚᱱᱟᱛᱮ ᱡᱤᱞ ᱦᱚᱸᱧ ᱟᱹᱜᱩ ᱧᱚᱜ ᱠᱮᱜᱼᱟ᱾ ᱟᱨ ᱟᱹᱰᱤ ᱥᱟᱺᱜᱤᱧ ᱠᱷᱚᱱᱟᱜ ᱠᱤᱱ ᱦᱮᱡ ᱟᱠᱟᱱᱟ, ᱮᱱᱠᱷᱟᱱ ᱦᱤᱨᱳᱭᱤᱱ ᱮ ᱛᱟᱦᱮᱸ ᱠᱟᱱᱟ ᱟᱨ ᱦᱤᱨᱟᱹᱥᱟᱜᱚᱨ ᱠᱚᱨᱮ ᱟᱨ ᱪᱮᱫ ᱠᱚ ᱢᱮᱱᱟ, ᱥᱳᱱᱟᱢᱩᱱᱤ ᱠᱚᱨᱮ ᱪᱮ? ᱦᱳᱭ᱾ ᱦᱳᱭ, ᱦᱤᱨᱳᱭᱤᱱ ᱮ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱠᱚ, ᱦᱮᱸ? ᱟᱨ ᱟᱞᱵᱚᱢ ᱱᱟᱦᱟᱜ ᱥᱩᱴᱤᱝ ᱟᱠᱟᱫᱼᱟ᱾ ᱟᱞᱵᱚᱢ ᱫᱚ ᱪᱮᱫ ᱟᱞᱵᱚᱢ ᱠᱚᱪᱚᱝ, ᱤᱧ ᱦᱚᱸ ᱩᱱᱟᱹᱜ ᱢᱟ ᱵᱟᱹᱧ ᱵᱟᱲᱟᱭ ᱜᱚᱫ ᱟᱠᱟᱫᱼᱟ᱾ ᱟᱫᱚ ᱦᱤᱨᱟᱹᱥᱟᱜᱚᱨ ᱫᱚ ᱛᱤᱱᱟᱹᱜ ᱫᱤᱱ ᱠᱷᱚᱱᱟᱜ, ᱢᱟᱱᱮ ᱚᱯᱮᱨᱟ ᱫᱩᱱᱤᱭᱟᱹ ᱫᱚ ᱛᱤᱱᱟᱹᱜ ᱫᱤᱱ ᱠᱷᱚᱱᱟᱜ ᱟᱢ ᱵᱚᱞᱚ ᱟᱠᱟᱱᱟᱢ? 2016 ᱠᱷᱚᱱᱟᱜ ᱞᱤᱧ ᱡᱟᱛᱨᱟᱭᱮᱫᱼᱟ᱾ 2016 ᱠᱷᱚᱱᱟᱜ ᱥᱴᱟᱨᱴᱤᱝ ᱪᱮᱫ ᱚᱯᱮᱨᱟ ᱨᱮ ᱵᱚᱞᱚ ᱞᱮᱱᱟᱢ ᱛᱟᱦᱮᱸᱫ? ᱢᱤᱫᱴᱟᱝ ᱵᱷᱚᱸᱡᱽ ᱵᱤᱨ ᱢᱮᱱᱛᱮ ᱛᱟᱦᱮᱸᱜᱼᱟ, ᱚᱱᱟ ᱫᱚ 2 ᱥᱟᱞ ᱜᱮ ᱦᱩᱭ ᱞᱮᱱᱟ, ᱛᱟᱨᱯᱚᱨᱮ ᱠᱚ ᱵᱚᱱᱫ ᱜᱤᱰᱤ ᱠᱮᱜᱼᱟ ᱚᱱᱟ ᱫᱚ᱾ ᱛᱟᱨᱯᱚᱨᱮ ᱦᱤᱨᱟᱹᱥᱟᱜᱚᱨ ᱞᱤᱧ ᱪᱟᱞᱟᱣᱮᱱᱟ᱾ ᱟᱪᱪᱷᱟ᱾ ᱵᱟᱝᱜᱮ, ᱯᱷᱟᱥᱴ ᱚᱱᱟ ᱵᱷᱚᱸᱡᱽ ᱵᱤᱨ ᱞᱤᱧ ᱪᱟᱞᱟᱣᱮᱱᱟ, ᱛᱟᱨᱯᱚᱨᱮ ᱡᱟᱨᱯᱟ ᱠᱚ ᱤᱫᱤ ᱞᱮᱫ ᱞᱤᱧᱟ, ᱡᱟᱨᱯᱟ ᱨᱮ ᱵᱟᱹᱞᱤᱧ ᱛᱟᱦᱮᱸ ᱞᱮᱱᱟ᱾ ᱟᱪᱪᱷᱟ᱾ ᱟᱨ ᱨᱤᱦᱟᱨᱥᱮᱞ ᱵᱟᱲᱟ ᱠᱟᱛᱮ ᱞᱤᱧ ᱨᱩᱣᱟᱹᱲ ᱦᱮᱡ ᱮᱱᱟ, ᱟᱫᱚ ᱵᱟᱹᱞᱤᱧ ᱪᱟᱞᱟᱣ ᱞᱮᱱᱟ᱾ ᱛᱟᱨᱯᱚᱨᱮ ᱦᱤᱨᱟᱹᱥᱟᱜᱚᱨ ᱞᱤᱧ ᱪᱟᱞᱟᱣᱮᱱᱟ᱾ ᱦᱤᱨᱟᱹᱥᱟᱜᱚᱨ ᱨᱮ 3 ᱥᱟᱞ ᱞᱤᱧ ᱡᱟᱛᱨᱟ ᱠᱮᱜᱼᱟ᱾ ᱛᱟᱨᱯᱚᱨᱮ ᱱᱮᱥᱚᱜ ᱫᱚ ᱵᱟᱝᱟ, ᱛᱟᱨᱯᱚᱨᱮ ᱫᱤᱱ ᱦᱚᱞ ᱠᱟᱞᱚᱢ ᱞᱚᱠᱰᱟᱣᱩᱱ ᱢᱟᱲᱟᱝ ᱨᱮ, ᱞᱚᱠᱰᱟᱣᱩᱱ ᱢᱟᱲᱟᱝ ᱨᱮ ᱦᱟᱸᱰᱮ ᱤᱭᱟᱹ ᱞᱤᱧ ᱪᱟᱞᱟᱣᱮᱱᱟ, ᱡᱷᱟᱲᱠᱷᱚᱸᱰ, ᱡᱟᱦᱟᱸ ᱠᱤ ᱫᱷᱟᱱᱵᱟᱫᱽ, ᱞᱩᱜᱩ ᱵᱩᱨᱩ ᱚᱯᱮᱨᱟ ᱨᱮ᱾ ᱟᱪᱪᱷᱟ᱾ ᱛᱟᱨᱯᱚᱨᱮ ᱟᱨᱚ ᱫᱩᱥᱨᱟᱹ ᱫᱤᱱ ᱠᱟᱞᱚᱢ ᱫᱚ ᱦᱤᱨᱟᱹᱥᱟᱜᱚᱨ ᱞᱤᱧ ᱦᱮᱡ ᱮᱱᱟ᱾ ᱛᱟᱨᱯᱚᱨᱮ ᱱᱮᱥᱚᱜ ᱫᱚ ᱥᱳᱱᱟᱢᱩᱱᱤ ᱞᱤᱧ ᱛᱟᱦᱮᱸᱜᱼᱟ, ᱥᱳᱱᱟᱢᱩᱱᱤ ᱨᱮ᱾ ᱛᱟᱨᱯᱚᱨᱮ ᱱᱤᱛᱚᱜ ᱫᱚ ᱚᱲᱟᱜ ᱨᱮᱜᱮ ᱱᱟᱦᱟᱜ, ᱵᱟᱹᱞᱤᱧ ᱯᱩᱨᱟᱹᱣ ᱞᱮᱜᱼᱟ ᱥᱤᱡᱤᱱ ᱫᱚ᱾ ᱟᱪᱪᱷᱟ, ᱟᱪᱪᱷᱟ᱾ ᱦᱳᱭ᱾ ᱮᱱᱠᱷᱟᱱ ᱥᱳᱱᱟᱢᱩᱱᱤ ᱜᱮ ᱱᱟᱦᱟᱜ ᱢᱩᱪᱟᱹᱫ ᱫᱚ ᱱᱟᱦᱟᱜ ᱵᱤᱱ ᱛᱟᱦᱮᱸ ᱠᱟᱱᱟ, ᱟᱫᱚ ᱨᱩᱣᱟᱹᱲ ᱦᱚᱸ ᱱᱟᱦᱟᱜ ᱵᱤᱱ ᱨᱩᱣᱟᱹᱲ ᱫᱟᱲᱮᱭᱟᱜᱼᱟ᱾ ᱪᱮ ᱱᱟᱦᱟᱜ ᱚᱱᱟ ᱫᱚ ᱟᱹᱵᱤᱱ ᱜᱮ ᱱᱟᱦᱟᱜ ᱪᱮᱫ ᱞᱮᱠᱟ ᱰᱤᱥᱟᱭᱤᱰ ᱟᱹᱵᱤᱱ, ᱚᱱᱟ ᱫᱚ ᱱᱟᱦᱟᱜ ᱟᱹᱵᱤᱱ ᱴᱷᱮᱱ ᱠᱟᱛᱷᱟ ᱱᱟᱦᱟᱜ, ᱚᱱᱟ ᱫᱚ ᱨᱩᱣᱟᱹᱲ ᱟᱹᱵᱤᱱ ᱪᱮ ᱵᱟᱹᱵᱤᱱ ᱨᱩᱣᱟᱹᱲᱟ᱾ ᱦᱳᱭ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱤᱭᱟᱹ ᱢᱟ, ᱟᱞᱵᱚᱢ ᱫᱚ ᱱᱟᱦᱟᱜ ᱪᱮᱫ ᱟᱞᱵᱚᱢ ᱠᱚᱨᱟᱣ ᱠᱟᱜᱼᱟᱢ? ᱟᱞᱵᱚᱢ ᱠᱚᱫᱚ ᱢᱤᱫᱴᱟᱝ ᱯᱷᱤᱞᱢ ᱞᱤᱧ ᱠᱚᱨᱟᱣ ᱟᱠᱟᱫᱼᱟ, ᱵᱟᱹᱨᱯᱟᱫᱟ ᱠᱩᱲᱤ, ᱟᱨ ᱟᱞᱵᱚᱢ ᱠᱚᱣᱟᱜ ᱧᱩᱛᱩᱢ ᱠᱚᱫᱚ ᱵᱟᱹᱧ ᱵᱟᱲᱟᱭᱟ ᱱᱟᱦᱟᱜ, ᱵᱟᱹᱧ ᱞᱟᱹᱭ ᱫᱟᱲᱮᱭᱟᱜ ᱠᱟᱱᱟ᱾ ᱟᱪᱪᱷᱟ᱾ ᱟᱫᱚ ᱚᱱᱟ ᱪᱮᱫ ᱞᱮᱠᱟ, ᱰᱟᱺᱜᱩᱣᱟᱹ ᱠᱩᱲᱤ ᱫᱩᱞᱟᱹᱲ 2020, ᱚᱱᱟ ᱦᱚᱸ᱾ ᱟᱪᱪᱷᱟ, ᱟᱪᱪᱷᱟ, ᱦᱚᱸ, ᱟᱸᱡᱚᱢ ᱧᱚᱜ ᱦᱩᱭ ᱟᱠᱟᱱᱟ᱾ ᱦᱳᱭ, ᱟᱨ ᱪᱮᱫ ᱞᱮᱠᱟ ᱟᱞᱵᱚᱢ ᱧᱩᱛᱩᱢ ᱠᱚᱦᱚᱸ ᱵᱟᱝ ᱢᱚᱪᱟᱨᱮ ᱵᱟᱝ ᱦᱤᱡᱩᱜ ᱠᱟᱱᱟ᱾ ᱵᱟᱝ ᱦᱤᱡᱩᱜ ᱠᱟᱱᱟ, ᱩᱱᱟᱹᱜ ᱫᱤᱱ ᱦᱩᱭᱱᱟ᱾ ᱟᱹᱰᱤ ᱢᱟᱨᱟᱝ ᱦᱤᱨᱳᱭᱤᱱ ᱜᱮ ᱟᱞᱮ ᱚᱲᱟᱜ ᱮ ᱦᱮᱡ ᱥᱮᱴᱮᱨ ᱟᱠᱟᱱᱟ᱾ ᱟᱫᱚ ᱛᱟᱵᱚᱱ ᱵᱟᱦᱟ ᱯᱚᱨᱚᱵᱽ ᱫᱚᱥᱟᱨ ᱢᱟᱦᱟ ᱫᱤᱱ ᱦᱚᱸ ᱟᱹᱭᱩᱵ ᱜᱚᱫ ᱮᱱᱟ, ᱫᱟᱠᱟ ᱠᱚ ᱡᱚᱢ ᱵᱟᱲᱟ ᱠᱟᱛᱮᱫ ᱠᱷᱟᱹᱞᱤ ᱱᱤᱛᱚᱜ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱟᱨ ᱴᱟᱭᱤᱢ ᱫᱚ ᱥᱟᱰᱮᱭᱮᱱᱟ 9:37, ᱟᱨ ᱞᱟᱭᱤᱱ ᱦᱚᱸ ᱠᱚᱴᱟᱣ ᱞᱮᱱᱟ, ᱱᱤᱛᱚᱜ ᱫᱷᱟᱨᱟ ᱜᱮ ᱦᱮᱡ ᱮᱱᱟ᱾ ᱟᱨ ᱠᱚᱰᱨᱟ ᱫᱟᱜ ᱠᱮᱫ ᱛᱟᱵᱚᱱ, ᱦᱩᱰᱩᱨ ᱠᱮᱫ ᱱᱚᱛᱮ ᱟᱞᱮ ᱥᱮᱫ᱾ ᱟᱨ ᱱᱚᱣᱟ ᱵᱩᱥᱩᱵ ᱚᱲᱟᱜ ᱛᱟᱵᱚᱱ ᱡᱚᱨᱚ ᱜᱚᱫ ᱮᱱᱟ, ᱫᱟᱭᱟ ᱜᱮ ᱮᱱᱛᱮ ᱟᱹᱰᱤ ᱢᱩᱥᱠᱤᱞᱮᱢ ᱵᱩᱡᱷᱟᱹᱣᱟ ᱨᱮᱸᱜᱮᱡ ᱱᱟᱪᱟᱨ ᱦᱚᱲ᱾ ᱟᱫᱚ ᱱᱩᱭ ᱵᱚᱠᱚᱧ ᱠᱚᱲᱟ ᱯᱮᱲᱟ ᱠᱚᱲᱟ ᱱᱟᱦᱟᱜ ᱵᱟᱥᱟ, ᱢᱚᱛᱞᱚᱵ ᱤᱧᱟᱹᱜ ᱨᱩᱢ ᱨᱮᱜᱮ ᱢᱟᱹᱱ ᱢᱟᱹᱪᱤ ᱯᱟᱨᱠᱚᱢ ᱟᱴᱮᱫ ᱵᱤᱞ ᱠᱟᱛᱮᱫ ᱱᱟᱦᱟᱜ ᱱᱚᱰᱮ ᱜᱮ ᱜᱤᱛᱤᱡ ᱟᱠᱟᱱᱟᱭ᱾ ᱟᱨ ᱤᱧ ᱫᱚ ᱱᱟᱦᱟᱜ ᱤᱧᱟᱹᱜ ᱯᱟᱨᱠᱚᱢ ᱫᱚ ᱱᱟᱦᱟᱜ ᱱᱚᱰᱮ᱾ ᱟᱫᱚ ᱛᱮᱦᱮᱧ ᱢᱟ ᱥᱟᱹᱜᱩᱱ ᱵᱟᱦᱟ ᱯᱚᱨᱚᱵᱽ ᱨᱮᱢᱟ ᱥᱮᱸᱫᱽᱨᱟ ᱵᱟᱹᱧ ᱥᱮᱱ ᱫᱟᱲᱮᱭᱟᱫᱼᱟ, ᱟᱨ ᱥᱟᱹᱜᱩᱱ ᱵᱟᱦᱟ ᱯᱚᱨᱚᱵᱽ ᱢᱟ ᱟᱹᱰᱤ ᱨᱟᱹᱥᱠᱟᱹ ᱨᱚᱢᱚᱡᱽ ᱛᱮᱜᱮ ᱯᱟᱨᱚᱢᱮᱱᱟ᱾ ᱟᱫᱚ ᱟᱯᱮ ᱦᱚᱸ ᱥᱟᱹᱜᱩᱱ ᱵᱟᱦᱟ ᱯᱚᱨᱚᱵᱽ ᱨᱟᱹᱥᱠᱟᱹ ᱨᱚᱢᱚᱡᱽ ᱛᱮᱜᱮ ᱯᱮ ᱢᱟᱱᱟᱣ ᱠᱟᱜᱼᱟ ᱢᱮᱱᱛᱮ ᱤᱧᱟᱹᱜ ᱟᱥᱟ᱾ ᱟᱫᱚ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱮ ᱞᱚᱜᱚᱱ ᱫᱷᱟᱨᱟᱧ ᱢᱩᱪᱟᱹᱫ ᱠᱟᱜ ᱛᱟᱵᱚᱱᱤᱧ ᱢᱮᱱᱮᱫᱼᱟ᱾ ᱟᱫᱚ ᱟᱨᱦᱚᱸ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱛᱚ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾